ᱠᱨᱩᱥᱤ ᱢᱮᱞᱟ 2025 ᱪᱟᱞᱟᱣᱮᱱ ᱡᱟᱱᱩᱣᱟᱨᱤ 3 ᱛᱟᱹᱨᱤᱠᱷ ᱠᱷᱚᱱ ᱡᱟᱱᱩᱣᱟᱨᱤ 5 ᱛᱟᱹᱨᱤᱠᱷ ᱫᱷᱟᱹᱨᱤᱡ ᱵᱷᱩᱵᱽᱱᱮᱥᱚᱨ ᱨᱮᱱᱟᱜ ᱵᱚᱨᱢᱩᱱᱰᱟ ᱵᱤᱡᱩ ᱯᱚᱴᱱᱟᱭᱮᱠ ᱯᱷᱤᱞᱰ ᱨᱮ ᱦᱩᱭ ᱞᱮᱱᱟ᱾ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱟᱞᱮ ᱠᱮᱱᱫᱩᱡᱷᱚᱨ ᱡᱤᱞᱟ ᱨᱮᱱᱟᱜ ᱦᱚᱨᱤᱪᱚᱱᱫᱚᱱᱯᱩᱨ ᱵᱞᱚᱠ ᱠᱷᱚᱱ 40 ᱡᱚᱱ ᱪᱟᱹᱥᱤ ᱠᱩᱲᱤ ᱟᱨ ᱠᱚᱲᱟ ᱢᱮᱥᱟ ᱠᱟᱛᱮ ᱞᱮ ᱥᱮᱱ ᱞᱮᱱ ᱛᱟᱦᱮᱸᱫ᱾ ᱛᱚ ᱱᱚᱜᱼᱚᱭ ᱵᱚ ᱧᱮᱞ ᱞᱮᱫ ᱜᱮᱭᱟ, ᱱᱩᱱᱟᱹᱜ ᱱᱟᱯᱟᱭ ᱠᱚ ᱥᱟᱡᱟᱣ ᱠᱟᱜᱼᱟ ᱟᱨ ᱱᱩᱱᱟᱹᱜ ᱥᱮᱬᱟ ᱮᱨᱤᱭᱟ ᱨᱮᱠᱚ ᱟᱭᱳᱡᱚᱱ ᱟᱠᱟᱫᱼᱟ ᱱᱚᱣᱟ ᱠᱨᱩᱥᱤ ᱢᱮᱞᱟ᱾ ᱛᱚ ᱟᱞᱮ ᱥᱮᱱᱚᱜ ᱥᱮᱱᱚᱜ ᱛᱮᱜᱮ ᱞᱮᱴ ᱧᱚᱜ ᱨᱮᱞᱮ ᱥᱮᱴᱮᱨᱮᱱᱟ, ᱚᱱᱟ ᱤᱫᱤ ᱠᱟᱛᱮ ᱟᱞᱮᱭᱟᱜ ᱨᱮᱡᱤᱥᱴᱨᱮᱥᱚᱱ ᱦᱚᱸ ᱞᱮᱴ ᱨᱮᱜᱮ ᱦᱩᱭᱮᱱᱟ᱾ ᱯᱷᱟᱭᱱᱟᱞᱤ ᱨᱮᱡᱤᱥᱴᱨᱮᱥᱚᱱ ᱦᱩᱭᱮᱱ ᱛᱮ ᱠᱤᱴ ᱠᱚ ᱟᱨ ᱴᱩᱯᱨᱤ ᱠᱚ, ᱵᱮᱡᱽ ᱠᱚᱠᱚ ᱮᱢᱟᱜ ᱞᱮᱭᱟ᱾ ᱛᱚ ᱚᱱᱟ ᱮᱱᱟᱝ ᱜᱮ ᱱᱟᱦᱟᱜ ᱠᱨᱩᱥᱤ ᱢᱮᱞᱟ ᱫᱚᱢ ᱧᱮᱞ ᱫᱟᱲᱮᱭᱟᱜᱼᱟ᱾ ᱱᱚᱣᱟ ᱥᱴᱚᱞ ᱡᱟᱦᱟᱸ ᱵᱚ ᱧᱮᱞᱮᱜᱼᱟ, ᱱᱚᱰᱮ ᱫᱚ ᱵᱷᱮᱜᱟᱨ ᱵᱷᱮᱜᱟᱨ ᱰᱤᱥᱴᱨᱤᱠ ᱨᱤᱱ ᱪᱟᱹᱥᱤ ᱠᱚᱣᱟᱜ ᱨᱮᱡᱤᱥᱴᱨᱮᱥᱚᱱ ᱦᱩᱭᱩᱜ ᱠᱟᱱᱟ ᱱᱚᱣᱟ ᱥᱴᱚᱞ ᱨᱮᱫᱚ᱾ ᱛᱚ ᱯᱩᱭᱞᱩ ᱥᱴᱚᱞ ᱵᱚ ᱧᱮᱞᱮᱜᱼᱟ, ᱱᱚᱣᱟ ᱫᱚ ᱱᱟᱦᱟᱜ ᱠᱚᱱᱫᱷᱚᱢᱟᱞ ᱰᱤᱥᱴᱨᱤᱠ ᱨᱮᱱᱟᱜ ᱥᱴᱚᱞ ᱠᱟᱱᱟ᱾ ᱛᱚ ᱠᱚᱱᱫᱷᱚᱢᱟᱞ ᱰᱤᱥᱴᱨᱤᱠ ᱪᱮᱫ ᱠᱷᱟᱹᱛᱤᱨ ᱯᱷᱮᱢᱚᱥᱟ, ᱛᱚ ᱚᱱᱟ ᱜᱮ ᱱᱟᱦᱟᱜ ᱱᱚᱰᱮ ᱫᱚᱠᱚ ᱫᱮᱠᱷᱟᱣ ᱟᱠᱟᱜᱼᱟ᱾ ᱛᱚ ᱱᱚᱜᱼᱚᱭ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱢᱟᱱᱰᱤᱭᱟ ᱟᱨ ᱵᱟᱡᱽᱨᱟ ᱮᱢᱟᱱ ᱠᱚ ᱞᱟᱹᱜᱤᱫ ᱠᱚᱱᱫᱷᱚᱢᱟᱞ ᱰᱤᱥᱴᱨᱤᱠ ᱫᱚ ᱯᱷᱮᱢᱚᱥᱟ, ᱟᱨ ᱚᱱᱟ ᱜᱮ ᱱᱚᱰᱮ ᱫᱚᱠᱚ ᱫᱮᱠᱷᱟᱣ ᱟᱠᱟᱜᱼᱟ᱾ ᱛᱚ ᱱᱚᱣᱟ ᱫᱚ ᱥᱴᱮᱴ ᱞᱮᱵᱮᱞ ᱨᱮᱱᱟᱜ ᱠᱨᱩᱥᱤ ᱢᱮᱞᱟ ᱠᱟᱱᱟ, ᱚᱱᱟ ᱤᱫᱤ ᱠᱟᱛᱮ ᱡᱚᱛᱚ ᱰᱤᱥᱴᱨᱤᱠ ᱠᱷᱚᱱ ᱥᱴᱚᱞ ᱦᱮᱡ ᱞᱮᱱ ᱛᱟᱦᱮᱸᱫ᱾ ᱛᱚ ᱱᱚᱣᱟ ᱢᱮᱞᱟ ᱨᱮ ᱥᱳᱞᱟᱨ ᱛᱷᱮᱥᱚᱨ ᱟᱨ ᱵᱟᱝᱢᱟ ᱠᱚᱪᱲᱟ ᱫᱟᱞ ᱢᱮᱥᱤᱱ ᱦᱮᱡ ᱞᱮᱱ ᱛᱟᱦᱮᱸᱫ᱾ ᱛᱚ ᱚᱱᱟ ᱪᱮᱫ ᱞᱮᱠᱟ ᱥᱟᱵᱥᱤᱰᱤ ᱛᱮ ᱧᱟᱢᱚᱜ ᱠᱟᱱᱟ, ᱫᱮᱞᱟ ᱵᱚ ᱟᱸᱡᱚᱢ ᱞᱮᱜᱮ᱾ ଧାନ ଏଇଭଳିଆ ଭାବରେ ବଢ଼ା ହେବ। ଦେଖନ୍ତୁ, ଭାଇ ଜଣେ ଡେମୋ ଦେଖାଉଛନ୍ତି, ସୋଲାରରେ ଚାଲିଛି ମେସିନ୍ଟି। ତ ମେସିନ୍ର ଦାମ ହେଉଛି 81,000 ଟଙ୍କା, ଯେଉଁଥିରେ 50% ସବସିଡି ରହୁଛି, 75% ପର୍ଯ୍ୟନ୍ତ ସବସିଡି ମଧ୍ୟ ଏଥିରେ ଆପଣମାନଙ୍କୁ ମିଳିଯାଉଛି। ଏ ମେସିନ୍ ଆପଣ କିଣିପାରିବେ, ଚାହିଁଲେ ଆପଣମାନଙ୍କୁ ନମ୍ବର ଦେଇଛେ, ନମ୍ବର ଆପଣ ଯୋଗାଯୋଗ କରି କିଣିନେବେ। ଏ ମେସିନ୍ରେ ଆପଣମାନଙ୍କୁ ସବସିଡି ମହିଳାମାନଙ୍କ ପାଇଁ ମଧ୍ୟ ବହୁତ ବଢ଼ିଆ ରହୁଛି। ୱାରେଣ୍ଟି ଆପଣମାନଙ୍କୁ ମିଳିଯାଉଛି ଗୋଟେ ବର୍ଷ ପର୍ଯ୍ୟନ୍ତ। ତା ସହିତ ଏଥିରେ ଆପଣ ରାତିରେ ମଧ୍ୟ ଧାନ ବାଡ଼େଇ ପାରିବେ, ସିଷ୍ଟମ୍ ଆପଣଙ୍କୁ କରିକି ଦିଆଯିବ। ଏବଂ ଏଥିରେ ଯେଉଁ ମଟର ଲାଗିଛି ଏବଂ ଆ ଦେହରେ ଯେଉଁ ସୋଲାର ଲାଗିଛି, ସୋଲାର ଉପରେ 25 ବର୍ଷ ପର୍ଯ୍ୟନ୍ତ ଗ୍ୟାରେଣ୍ଟି ମଧ୍ୟ କମ୍ପାନୀ ତରଫରୁ ଦିଆଯାଉଛି। ଯଦି ଆପଣ ଚାହୁଁଛନ୍ତି, ଏ ନମ୍ବରରେ ଯୋଗାଯୋଗ କରିପାରିବେ। ᱚᱱᱟ ᱥᱟᱞᱟᱜ ᱛᱮ ᱥᱳᱞᱟᱨ ᱯᱟᱢᱯ, ᱥᱳᱞᱟᱨ ᱯᱟᱢᱯ ᱦᱚᱸ ᱱᱚᱜᱼᱚᱭ ᱱᱚᱰᱮ ᱦᱮᱡ ᱞᱮᱱ ᱛᱟᱦᱮᱸᱫ ᱱᱚᱣᱟ ᱢᱮᱞᱟ ᱛᱮ᱾ ᱛᱚ ᱱᱚᱰᱮ ᱥᱳᱞᱟᱨ ᱫᱣᱟᱨᱟ ᱛᱮ ᱫᱟᱜ ᱨᱟᱠᱟᱵ, ᱱᱚᱣᱟ ᱥᱩᱞᱩ ᱯᱟᱢᱯ ᱞᱮᱠᱟ ᱱᱚᱣᱟ ᱫᱚ ᱠᱟᱹᱢᱤᱭᱟ᱾ ᱛᱚ ᱜᱩᱞᱟᱹᱭ ᱯᱚᱧᱡᱩᱨᱤ ᱵᱷᱤᱛᱨᱤ ᱨᱮ ᱪᱮᱫ ᱞᱮᱠᱟ ᱦᱟᱹᱠᱩ ᱪᱟᱥ ᱦᱩᱭᱩᱜᱼᱟ, ᱚᱱᱟ ᱥᱴᱚᱞ ᱦᱚᱸ ᱦᱮᱡ ᱞᱮᱱ ᱛᱟᱦᱮᱸᱫ᱾ ᱛᱚ ᱱᱚᱜᱼᱚ ᱱᱚᱝᱠᱟ ᱠᱚ ᱫᱮᱠᱷᱟᱣ ᱠᱟᱜᱼᱟ, ᱱᱚᱜᱼᱚ ᱱᱚᱝᱠᱟ ᱫᱟᱜ ᱵᱷᱤᱛᱨᱤ ᱨᱮ ᱱᱚᱝᱠᱟ ᱜᱮ ᱜᱩᱞᱟᱹ ᱜᱩᱞᱟᱹ ᱢᱚᱥᱟᱨᱤ ᱛᱮ ᱚᱱᱟ ᱡᱟᱹᱞᱤ ᱵᱮᱱᱟᱣ ᱠᱟᱛᱮ ᱦᱟᱹᱠᱩ ᱚᱱᱟ ᱵᱷᱤᱛᱨᱤ ᱨᱮ ᱟᱲᱟᱜ ᱦᱩᱭᱩᱜᱼᱟ᱾ ᱚᱱᱟ ᱥᱟᱞᱟᱜ ᱛᱮ ᱥᱚᱢᱚᱱᱤᱛᱚ ᱢᱟᱪᱷᱚ ᱪᱟᱥ ᱦᱚᱸ, ᱡᱟᱦᱟᱸ ᱫᱚ ᱦᱟᱹᱠᱩ ᱥᱟᱞᱟᱜ ᱛᱮ ᱟᱨ ᱮᱴᱟᱜ ᱡᱤᱱᱤᱥ ᱦᱚᱸᱢ ᱠᱚᱨᱟᱣ ᱫᱟᱲᱮᱭᱟᱜᱼᱟ᱾ ᱛᱟᱯᱚᱨᱮ ᱦᱩᱲᱩ ᱥᱟᱞᱟᱜ ᱛᱮ ᱟᱨᱦᱚᱸ ᱦᱟᱹᱠᱩ ᱪᱟᱥ ᱦᱚᱸ ᱪᱮᱫ ᱞᱮᱠᱟ ᱠᱚ ᱠᱚᱨᱟᱣᱟ, ᱚᱱᱟ ᱨᱮᱱᱟᱜ ᱥᱴᱚᱞ ᱦᱚᱸ ᱦᱮᱡ ᱞᱮᱱ ᱛᱟᱦᱮᱸᱫ᱾ ᱛᱚ ᱱᱤᱛᱚᱝ ᱫᱚ ᱟᱨᱜᱮ ᱨᱚᱝᱜᱤᱱ ᱢᱟᱪᱷᱚ ᱪᱮᱫ ᱞᱮᱠᱟ ᱦᱟᱹᱠᱩ, ᱨᱚᱝᱜᱤᱱ ᱦᱟᱹᱠᱩ ᱪᱮᱫ ᱞᱮᱠᱟ ᱵᱚ ᱪᱟᱥ ᱠᱚᱣᱟ, ᱚᱱᱟ ᱨᱮᱱᱟᱜ ᱥᱴᱚᱞ ᱦᱚᱸ ᱦᱮᱡ ᱞᱮᱱ ᱛᱟᱦᱮᱸᱫ᱾ ᱛᱚ ᱱᱩᱠᱩ ᱫᱚ ᱴᱚᱨᱠᱤ ᱥᱤᱢ ᱠᱟᱱᱟ ᱠᱚ, ᱚᱱᱟ ᱥᱟᱞᱟᱜ ᱛᱮ ᱦᱟᱹᱥᱞᱤ, ᱠᱨᱚᱭᱮᱞ, ᱨᱳᱱᱟᱞᱰ, ᱚᱱᱠᱟᱱ ᱥᱤᱢ ᱠᱚᱦᱚᱸ ᱟᱵᱚ ᱡᱟᱦᱟᱸ ᱵᱚ ᱪᱟᱥ ᱠᱚᱣᱟ, ᱚᱱᱠᱟᱱ ᱥᱤᱢ ᱠᱚᱦᱚᱸ ᱠᱚ ᱦᱮᱡ ᱟᱠᱟᱱᱟ᱾ ᱛᱚ ᱚᱱᱟ ᱨᱮᱱᱟᱜ ᱥᱴᱚᱞ ᱦᱚᱸ ᱦᱮᱡ ᱟᱠᱟᱱᱟ, ᱟᱵᱚ ᱪᱮᱫ ᱞᱮᱠᱟ ᱵᱚ ᱪᱟᱥ ᱫᱟᱲᱮᱭᱟᱠᱚᱣᱟ, ᱡᱮ ᱥᱤᱢ ᱪᱟᱥ ᱠᱟᱛᱮ ᱪᱮᱫ ᱞᱮᱠᱟ ᱵᱟᱨ ᱯᱩᱭᱥᱟᱹ ᱵᱚ ᱞᱟᱵᱷᱚᱵᱟᱱᱚᱜᱼᱟ, ᱚᱱᱟ ᱤᱫᱤ ᱠᱟᱛᱮ ᱦᱚᱸ᱾ ᱚᱱᱟ ᱥᱟᱞᱟᱜ ᱛᱮ ᱵᱷᱤᱰᱤ ᱦᱚᱸᱠᱚ ᱟᱹᱜᱩ ᱞᱮᱫ ᱠᱚᱣᱟ, ᱦᱟᱭᱵᱨᱤᱰ ᱵᱷᱤᱰᱤ, ᱡᱟᱦᱟᱸ ᱫᱚ ᱱᱩᱠᱩ ᱫᱚ ᱡᱤᱞ ᱵᱟᱠᱷᱨᱟ ᱦᱚᱸ᱾ ᱛᱟᱯᱚᱨᱮ ᱛᱚ ᱦᱚᱞᱥᱴᱤᱱ ᱵᱨᱤᱰ ᱨᱮᱱ ᱡᱚᱨᱥᱤ ᱜᱟᱹᱭ ᱦᱚᱸᱠᱚ ᱟᱹᱜᱩ ᱞᱮᱫ ᱠᱚ ᱛᱟᱦᱮᱸᱫ᱾ ᱟᱨ ᱪᱮᱫ ᱞᱮᱠᱟᱨᱮ ᱡᱚᱨᱥᱤ ᱜᱟᱹᱭ ᱟᱹᱥᱩᱞ ᱠᱟᱛᱮ ᱵᱟᱨ ᱯᱩᱭᱥᱟᱹ ᱜᱟᱱ ᱵᱚ ᱞᱟᱵᱷᱚᱵᱟᱱᱚᱜᱼᱟ, ᱚᱱᱟ ᱤᱫᱤ ᱠᱟᱛᱮ ᱦᱚᱸ ᱱᱚᱰᱮ ᱯᱩᱨᱟᱹ ᱤᱱᱯᱷᱚᱨᱢᱮᱥᱚᱱ ᱠᱚ ᱮᱢᱚᱜ ᱠᱟᱱ ᱛᱟᱦᱮᱸᱫ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱱᱟᱯᱟᱭ ᱱᱟᱯᱟᱭ ᱡᱚᱨᱥᱤ ᱜᱟᱹᱭ ᱠᱚ ᱟᱹᱜᱩ ᱟᱠᱟᱫ ᱠᱚᱣᱟ᱾ ᱱᱩᱠᱩ ᱵᱷᱤᱛᱨᱤ ᱠᱷᱚᱱ ᱵᱤᱧᱡᱷᱟᱨᱯᱩᱨᱤ ᱢᱮᱱᱛᱮ ᱢᱤᱫᱴᱤᱡ ᱡᱚᱨᱥᱤ ᱵᱨᱤᱰ, ᱩᱱᱠᱩ ᱠᱚ ᱟᱹᱜᱩ ᱞᱮᱫ ᱠᱚᱣᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱡᱚᱨᱥᱤ ᱜᱟᱹᱭ ᱡᱚᱢ ᱞᱮᱠᱟᱱᱟᱜ ᱢᱤᱫᱴᱤᱡ ᱜᱷᱟᱥ ᱠᱟᱱᱟ᱾ ᱟᱨ ᱱᱚᱣᱟ ᱜᱷᱟᱥ ᱫᱚ ᱵᱟᱲᱜᱮ ᱠᱚᱨᱮ ᱮᱢᱟᱱ ᱠᱚᱨᱮ ᱜᱚᱴᱟᱢ ᱪᱟᱥ ᱫᱟᱲᱮᱭᱟᱜᱼᱟ᱾ ᱛᱚ ᱱᱚᱣᱟ ᱟᱨ ᱵᱚᱱ ᱧᱮᱞᱮᱫ, ᱱᱚᱣᱟ ᱫᱚ ᱥᱚᱢᱚᱱᱱᱤᱛᱚ ᱪᱟᱥ, ᱡᱟᱦᱟᱸ ᱫᱚ ᱯᱩᱠᱷᱨᱤ ᱠᱚ ᱛᱟᱦᱮᱱ ᱢᱟ, ᱤᱱᱟᱹ ᱪᱟᱨᱤᱯᱟᱠᱷᱚ ᱵᱚᱜᱤᱪᱟ ᱠᱚ, ᱯᱚᱨᱤᱵᱟ ᱠᱚᱢ ᱨᱚᱦᱚᱭᱟ᱾ ᱢᱟᱱᱰᱤᱭᱟ ᱨᱮᱱᱟᱜ ᱠᱤᱥᱚᱢ, ᱢᱟᱱᱰᱤᱭᱟ ᱨᱮᱱᱟᱜ ᱠᱤᱥᱚᱢ, ᱟᱵᱚ ᱪᱮᱫ ᱞᱮᱠᱟ ᱦᱩᱲᱩ ᱨᱮᱱᱟᱜ ᱠᱤᱥᱚᱢ ᱢᱮᱱᱟᱜᱼᱟ, ᱚᱱᱠᱟᱜᱮ ᱢᱟᱱᱰᱤᱭᱟ ᱨᱮᱱᱟᱜ ᱠᱤᱥᱚᱢ ᱫᱚ᱾ ᱛᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱱᱟᱦᱟᱜ ᱵᱚᱨᱚᱜᱚᱲ ᱨᱮᱱᱟᱜ ᱥᱴᱚᱞ ᱠᱟᱱᱟ᱾ ᱟᱨ ᱚᱸᱰᱮ ᱫᱷᱚᱱᱩ ᱡᱟᱛᱨᱟ ᱦᱩᱭᱩᱜᱼᱟ᱾ ᱟᱨ ᱚᱱᱟ ᱫᱷᱚᱱᱩ ᱡᱟᱛᱨᱟ ᱨᱮ ᱫᱚ ᱠᱚᱝᱥᱚ ᱨᱟᱡᱟ ᱡᱟᱦᱟᱸᱭ ᱢᱮᱱᱟ, ᱚᱱᱟᱜᱮ ᱦᱩᱭᱩᱜᱼᱟ᱾ ᱛᱚ ᱚᱸᱰᱮ ᱟᱫᱮᱥ ᱮ ᱮᱢ ᱟᱠᱟᱫᱼᱟ ᱡᱮ ᱥᱚᱢᱚᱱᱱᱤᱛᱚ ᱪᱟᱥᱚᱭ ᱯᱮ, ᱚᱱᱟ ᱤᱫᱤ ᱠᱟᱛᱮ ᱱᱚᱣᱟ ᱥᱴᱚᱞ ᱫᱚᱠᱚ ᱫᱮᱠᱷᱟᱣ ᱠᱟᱜᱼᱟ᱾ ᱟᱨ ᱱᱚᱜᱼᱚᱭ ᱵᱚᱱ ᱧᱮᱞ ᱟᱠᱟᱫ, ᱱᱩᱱᱟᱹᱜ ᱱᱟᱯᱟᱭ ᱠᱚ ᱮᱢ ᱟᱠᱟᱫᱼᱟ, ᱥᱴᱚᱞ ᱠᱚ ᱫᱮᱠᱷᱟᱣ ᱟᱠᱟᱫᱼᱟ᱾ ᱛᱚ ᱱᱚᱣᱟ ᱫᱚ ᱱᱟᱦᱟᱜ ᱠᱮᱸᱫᱽᱨᱟᱯᱚᱲᱟ ᱨᱮᱱᱟᱜ ᱥᱴᱚᱞ ᱠᱟᱱᱟ, ᱠᱮᱸᱫᱽᱨᱟᱯᱚᱲᱟ ᱟᱛᱢᱟ ᱨᱮᱱᱟᱜ ᱥᱴᱚᱞ ᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱩᱱᱟᱹᱜ ᱱᱟᱯᱟᱭ ᱱᱩᱠᱩ ᱦᱚᱸ ᱥᱴᱚᱞ ᱠᱚ ᱟᱹᱜᱩ ᱟᱠᱟᱫ ᱛᱟᱦᱮᱸᱫ᱾ ᱫᱮᱞᱟ ᱵᱚᱱ ᱱᱤᱛᱚᱝ ᱫᱚᱵᱚ ᱧᱮᱞᱟ ᱟᱵᱚᱭᱤᱡ ᱯᱨᱤᱭᱚ ᱢᱩᱠᱷᱭᱚᱢᱚᱱᱛᱨᱤ ᱢᱳᱦᱚᱱ ᱪᱚᱨᱚᱱ ᱢᱟᱹᱡᱷᱤ ᱱᱚᱣᱟ ᱠᱨᱩᱥᱤ ᱢᱮᱞᱟ 2025 ᱤᱫᱤ ᱠᱟᱛᱮ ᱪᱮᱫ ᱠᱤᱱ ᱢᱮᱱᱮᱜᱼᱟ᱾ ᱫᱮᱞᱟ ᱵᱚᱱ ᱧᱮᱞ ᱠᱤᱱᱟ᱾ ପ୍ରକଳ୍ପରୁ ଚାଷୀର କ୍ଷେତକୁ ଜମି ନେବା ଏକ ଆହ୍ୱାନ ଏବଂ ଏହି ଆହ୍ୱାନକୁ ସମାଧାନ କରିବା ପାଇଁ ପାଣି ପଞ୍ଚାୟତ ଗୁଡ଼ିକର ବୃହତ୍ ଏବଂ ଆପଣମାନଙ୍କର ଦ୍ୱାରା ବଡ଼ ଭୂମିକା ମଧ୍ୟ ରହିଛି। ଏଠି ପାଣି ପଞ୍ଚାୟତର ଅଧିକାଂଶ ଭାଇମାନେ, ଆପଣମାନେ ଉପସ୍ଥିତ ରହିଛନ୍ତି। ବିଶେଷ କରିକି ସେଚାଞ୍ଚଳ ଉନ୍ନତିକରଣ ଓ ଜଳ ପରିଚାଳନା ଯୋଜନା ତଥା କେନାଲ ପୁନରୁଦ୍ଧାର ପାଇଁ ନବକୃଷ୍ଣ ଚୌଧୁରୀ ସେଚ ଉନ୍ନୟନ ଯୋଜନା ନିମନ୍ତେ 773 କୋଟି ଟଙ୍କା ବ୍ୟୟ ବରାଦ କରାଯାଇ କାର୍ଯ୍ୟକ୍ରମ ହାତକୁ ନିଆଯାଇଛି। ᱛᱚ ᱢᱩᱠᱷᱭᱚᱢᱚᱱᱛᱨᱤ ᱛᱤᱠᱤᱱᱟᱜ ᱵᱷᱟᱥᱚᱱ ᱟᱸᱡᱚᱢ ᱠᱮᱫ ᱛᱟᱭᱚᱢ ᱟᱨᱦᱚᱸ ᱱᱤᱛᱚᱝ ᱫᱚ ᱥᱴᱚᱞ ᱫᱟᱬᱟ ᱱᱟᱦᱟᱜ ᱦᱩᱭᱩᱜᱼᱟ᱾ ᱛᱚ ᱫᱮᱞᱟ ᱵᱚ ᱟᱨᱦᱚᱸ ᱵᱚ ᱪᱟᱞᱟᱣ ᱞᱮᱱ ᱜᱮ᱾ ᱱᱚᱣᱟ ᱫᱚ ᱮᱱᱴᱨᱤ ᱜᱮᱴ ᱠᱟᱱᱟ, ᱟᱨ ᱢᱤᱫᱴᱤᱡ ᱥᱴᱚᱞ ᱢᱟᱱᱮ ᱴᱷᱮᱱ ᱵᱚ ᱥᱮᱱᱚᱜ ᱠᱟᱱᱟ ᱱᱟᱦᱟᱜ᱾ ᱱᱤᱛᱚᱝ ᱫᱚ ᱜᱮᱰᱮ ᱵᱚ ᱧᱮᱞᱮᱫ ᱠᱚᱣᱟ, ᱯᱩᱸᱰ ᱜᱮᱰᱮ ᱱᱟᱦᱟᱜ, ᱡᱟᱦᱟᱸᱭ ᱠᱷᱟᱠᱤ ᱜᱮᱰᱮ ᱢᱮᱱᱛᱮ ᱠᱚ ᱢᱮᱛᱟᱜᱼᱟ᱾ ᱩᱱᱠᱩ ᱫᱚ ᱚᱸᱰᱟ ᱵᱟᱠᱷᱨᱟ ᱦᱚᱸ ᱟᱨ ᱡᱤᱞ ᱵᱟᱠᱷᱨᱟ ᱦᱚᱸ ᱵᱚ ᱟᱹᱥᱩᱞ ᱫᱟᱲᱮᱭᱟᱠᱚᱣᱟ ᱟᱨ ᱟᱹᱥᱩᱞ ᱠᱟᱛᱮ ᱵᱚ ᱞᱟᱵᱷᱚᱵᱟᱱᱚᱜᱼᱟ᱾ ᱛᱚ ᱱᱚᱜᱼᱚᱭ ᱵᱚ ᱧᱮᱞ ᱫᱟᱲᱮᱭᱟᱠᱚ ᱠᱟᱱ ᱜᱮᱭᱟ, ᱱᱚᱝᱠᱟ ᱟᱠᱚ ᱴᱷᱮᱱ ᱯᱚᱨᱟᱢᱚᱨᱥᱚ ᱤᱫᱤ ᱠᱟᱛᱮ ᱱᱩᱠᱩ ᱫᱚᱵᱚ ᱟᱹᱥᱩᱞ ᱠᱚᱣᱟ᱾ ᱟᱨ ᱱᱩᱠᱩ ᱫᱚ ᱥᱤᱢ ᱠᱚ, ᱡᱟᱦᱟᱸ ᱫᱚ ᱠᱚᱲᱚᱠᱱᱟᱛᱷ ᱥᱤᱢ ᱱᱟᱦᱟᱜ, ᱩᱱᱠᱩ ᱵᱚ ᱟᱹᱥᱩᱞ ᱞᱮᱠᱚ ᱠᱷᱟᱱ ᱩᱱᱠᱩ ᱟᱹᱥᱩᱞ ᱠᱟᱛᱮ ᱞᱟᱵᱷᱚᱵᱟᱱᱚᱜᱼᱟ ᱵᱚ᱾ ᱟᱨ ᱱᱚᱣᱟ ᱫᱚ ᱱᱚᱝᱠᱟᱱ ᱯᱚᱨᱤᱵᱟ, ᱡᱟᱦᱟᱸ ᱫᱚ ᱱᱟᱹᱞᱤ ᱵᱚᱸᱫᱷᱟ ᱠᱚᱯᱤ, ᱚᱱᱟ ᱠᱚᱯᱤ ᱠᱚ ᱪᱟᱥ ᱵᱟᱲᱟ ᱠᱟᱛᱮ, ᱡᱟᱦᱟᱸ ᱫᱚ ᱰᱨᱟᱜᱚᱱ ᱯᱷᱨᱩᱴ ᱠᱚ ᱟᱨ ᱚᱱᱟ ᱠᱚᱵᱚ ᱪᱟᱥ ᱫᱟᱲᱮᱭᱟᱜᱼᱟ, ᱚᱱᱟ ᱵᱤᱥᱚᱭ ᱛᱮᱦᱚᱸ ᱱᱚᱰᱮ ᱯᱚᱨᱟᱢᱚᱨᱥᱚ ᱠᱚ ᱮᱢᱚᱜ ᱠᱟᱱᱟ᱾ ᱟᱨ ᱚᱱᱟ ᱥᱟᱞᱟᱜ ᱛᱮ ᱡᱟᱦᱟᱱᱟᱜ ᱥᱟᱦᱟᱡᱽᱡᱚ ᱥᱚᱦᱚᱡᱳᱜᱽ ᱟᱨ ᱥᱟᱵᱥᱤᱰᱤ ᱠᱚ ᱡᱟᱦᱟᱸ ᱢᱮᱱᱟᱜᱼᱟ, ᱚᱱᱟ ᱠᱚᱦᱚᱸ ᱠᱚ ᱞᱟᱹᱞᱟᱹᱭ ᱠᱟᱱᱟ᱾ ᱛᱚ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱪᱟᱥ ᱯᱚᱱᱤᱯᱚᱨᱤᱵᱟ ᱵᱚ ᱪᱟᱥ ᱫᱟᱲᱮᱭᱟᱜᱼᱟ᱾ ᱛᱚ ᱱᱚᱜᱼᱚᱭ ᱵᱚ ᱧᱮᱞ ᱫᱟᱲᱮᱭᱟᱜ ᱠᱟᱱᱟ, ᱱᱚᱣᱟ ᱫᱚ ᱛᱷᱟᱭᱨᱚᱢ ᱠᱟᱱᱟ᱾ ᱟᱨ ᱱᱚᱣᱟ ᱫᱚ ᱟᱵᱚ ᱯᱚᱱᱤᱯᱚᱨᱤᱵᱟ, ᱱᱚᱣᱟ ᱦᱚᱸ ᱯᱚᱱᱤᱯᱚᱨᱤᱵᱟ ᱥᱟᱞᱟᱜ ᱛᱮ ᱱᱚᱣᱟ ᱵᱚ ᱪᱟᱥ ᱫᱟᱲᱮᱭᱟᱜᱼᱟ᱾ ᱟᱨ ᱱᱚᱣᱟ ᱪᱟᱥ ᱠᱟᱛᱮ ᱵᱚ ᱞᱟᱵᱷᱚᱵᱟᱱᱚᱜᱼᱟ᱾ ᱟᱨ ᱱᱚᱜᱼᱚ ᱱᱚᱝᱠᱟ ᱵᱚ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱰᱨᱤᱯ ᱞᱮᱠᱟ ᱵᱚ ᱪᱟᱥᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱪᱟᱣᱞᱮ, ᱚᱠᱟ ᱪᱟᱣᱞᱮ ᱪᱮᱫ ᱞᱮᱠᱟ, ᱛᱤᱱᱟᱹᱜ ᱥᱟᱺᱜᱤᱧᱟ, ᱛᱤᱱᱟᱹᱜ ᱱᱟᱯᱟᱭ ᱧᱮᱞᱚᱜ ᱠᱟᱱᱟ, ᱚᱱᱟ ᱵᱚ ᱧᱮᱞ ᱫᱟᱲᱮᱭᱟᱜ ᱠᱟᱱᱟ᱾ ᱛᱚ ᱱᱚᱜᱼᱚ ᱱᱚᱣᱟ ᱠᱚᱫᱚ ᱦᱟᱭᱵᱨᱤᱰ ᱞᱮᱠᱟᱱᱟᱜ ᱵᱮᱞᱚ ᱮᱢᱟᱱ ᱠᱚ ᱢᱮᱱᱟᱜᱼᱟ ᱱᱟᱦᱟᱜ᱾ ᱟᱨ ᱚᱱᱟ ᱥᱟᱞᱟᱜ ᱛᱮ ᱢᱟᱹᱨᱤᱪ ᱠᱚ, ᱛᱟᱯᱚᱨᱮ ᱮᱢᱟᱱ ᱛᱮᱭᱟᱜ ᱠᱚ ᱱᱟᱦᱟᱜ ᱱᱚᱜᱼᱚᱭ ᱵᱚ ᱧᱮᱞ ᱫᱟᱲᱮᱭᱟᱜ ᱠᱟᱱᱟ᱾ ᱱᱚᱣᱟ ᱥᱴᱚᱞ ᱫᱚ ᱱᱟᱦᱟᱜ ᱱᱩᱣᱟᱯᱟᱲᱟ ᱰᱤᱥᱴᱨᱤᱠᱴ ᱨᱮᱱᱟᱜ ᱠᱟᱱᱟ᱾ ᱱᱚᱜᱼᱚᱭ ᱱᱩᱱᱟᱹᱜ ᱱᱟᱯᱟᱭ ᱥᱴᱚᱞ ᱠᱚ ᱟᱹᱜᱩ ᱟᱠᱟᱫᱼᱟ, ᱱᱩᱱᱟᱹᱜ ᱱᱟᱯᱟᱭ ᱥᱟᱡᱟᱣ ᱠᱟᱛᱮ ᱠᱚ ᱫᱚᱦᱚ ᱟᱠᱟᱫᱼᱟ᱾ ᱱᱚᱜᱼᱚᱭ ᱵᱚ ᱧᱮᱞ ᱫᱟᱲᱮᱭᱟᱜ᱾ ᱛᱟᱯᱚᱨᱮ ᱱᱚᱜᱼᱚ ᱱᱚᱣᱟ ᱫᱚ ᱜᱚᱭᱟ ᱟᱹᱞᱩ ᱠᱟᱱᱟ, ᱵᱩᱨᱩ ᱨᱮ ᱨᱮᱱᱟᱜ ᱢᱤᱫᱴᱤᱡ ᱟᱹᱞᱩ ᱞᱮᱠᱟᱱᱟᱜ ᱦᱩᱭᱩᱜᱼᱟ, ᱚᱱᱟ ᱫᱚ ᱚᱱᱟ ᱢᱮᱱᱛᱮ ᱠᱚ ᱢᱮᱛᱟᱜᱼᱟ ᱡᱚᱨᱚᱝ ᱵᱮᱸᱜᱟᱲ ᱠᱟᱱᱟ᱾ ᱱᱚᱣᱟ ᱫᱚ ᱛᱤᱠᱤ ᱠᱟᱛᱮ ᱵᱩᱞᱩᱝ ᱠᱚ ᱠᱷᱟᱹᱞᱤ ᱜᱮ ᱮᱢ ᱵᱟᱲᱟ ᱠᱟᱛᱮ ᱡᱚᱢ ᱦᱚᱸ ᱜᱟᱱᱚᱜᱼᱟ᱾ ᱛᱚ ᱱᱚᱰᱤᱭᱟᱹ ᱫᱷᱟᱨᱮ ᱛᱟᱦᱮᱱ ᱦᱚᱲ ᱟᱵᱚ ᱱᱚᱰᱤᱭᱟᱹ ᱫᱷᱟᱨᱮ ᱫᱮᱡᱚᱜ ᱵᱷᱟᱨᱤ ᱠᱚᱲᱟ ᱵᱚ ᱦᱚᱭᱨᱟᱱᱚᱜ ᱛᱟᱦᱮᱸᱫ᱾ ᱛᱚ ᱱᱚᱣᱟ ᱫᱚ ᱚᱱᱟ ᱫᱮᱡᱚᱜ ᱢᱮᱥᱤᱱ ᱠᱟᱱᱟ᱾ ᱛᱚ ᱱᱤᱛᱚᱝ ᱫᱚᱵᱚᱱ ᱧᱮᱞᱟ ᱟᱵᱚ ᱪᱟᱥᱵᱟᱥ ᱨᱮ ᱵᱮᱵᱚᱦᱟᱨᱚᱜ ᱠᱟᱱ ᱰᱨᱳᱱ, ᱡᱟᱦᱟᱸ ᱫᱚ ᱨᱟᱱ ᱠᱚ ᱥᱯᱨᱮ ᱵᱟᱠᱷᱨᱟ᱾ ᱱᱚᱣᱟ ᱨᱮ ᱥᱟᱵᱥᱤᱰᱤ ᱦᱚᱸ ᱢᱮᱱᱟᱜᱼᱟ᱾ ᱪᱮᱫ ᱞᱮᱠᱟ ᱨᱮᱴ, ᱫᱮᱞᱟ ᱵᱚ ᱟᱸᱡᱚᱢ ᱞᱮᱜᱮ᱾ ଇଏ ଉପରେ ସବସିଡି ଅଛି। ST, SC, women 50%, women SHG 75%, ଆଉ ଜେନେରାଲ ଲାଗି ଆପଣଙ୍କର 40%। ତାପରେ ଫାଇନାନ୍ସ ବି ହେଇପାରିବ। ᱛᱚ ᱱᱚᱣᱟ ᱥᱴᱚᱞ ᱡᱟᱦᱟᱸ ᱵᱚᱱ ᱧᱮᱞᱮᱫᱼᱟ, ᱱᱚᱣᱟ ᱫᱚ ᱱᱟᱦᱟᱜ ᱵᱷᱚᱫᱨᱚᱠ ᱡᱤᱞᱟ ᱨᱮᱱᱟᱜ ᱥᱴᱚᱞ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱩᱱᱟᱹᱜ ᱱᱟᱯᱟᱭ ᱢᱟᱱᱮ ᱥᱚᱢᱚᱱᱱᱤᱛᱚ ᱪᱟᱥᱚ, ᱚᱱᱟ ᱥᱟᱞᱟᱜ ᱛᱮ ᱪᱮᱫ ᱪᱮᱫ ᱵᱚ ᱟᱹᱥᱩᱞ ᱠᱚᱣᱟ, ᱪᱮᱫ ᱞᱮᱠᱟ ᱵᱚ ᱪᱟᱥ ᱫᱟᱲᱮᱭᱟᱜᱼᱟ, ᱚᱱᱟ ᱠᱚ ᱞᱟᱹᱭ ᱟᱠᱟᱜᱼᱟ᱾ ᱱᱤᱛᱚᱝ ᱡᱟᱦᱟᱸ ᱵᱚ ᱧᱮᱞᱮᱫᱼᱟ, ᱱᱚᱣᱟ ᱫᱚ ᱯᱷᱤᱱᱟᱭᱤᱞ ᱠᱟᱱᱟ᱾ ᱯᱷᱤᱱᱟᱭᱤᱞ ᱪᱮᱫ ᱞᱮᱠᱟ ᱱᱮᱪᱟᱨᱟᱞ ᱩᱯᱟᱭ ᱛᱮᱵᱚ ᱵᱮᱱᱟᱣ ᱫᱟᱲᱮᱭᱟᱜᱼᱟ, ᱚᱱᱟ ᱱᱚᱰᱮ ᱫᱚᱠᱚ ᱫᱮᱠᱷᱟᱣ ᱟᱠᱟᱜᱼᱟ᱾ ᱛᱚ ᱟᱨ ᱪᱮᱫ ᱞᱮᱠᱟ ᱥᱢᱮᱞ ᱦᱩᱭᱩᱜ ᱠᱟᱱᱟ, ᱚᱱᱟ ᱠᱚ ᱡᱤ ᱦᱚᱪᱚᱭᱮᱫ ᱠᱚᱣᱟ ᱱᱟᱦᱟᱜ᱾ ᱛᱚ ᱱᱤᱛᱚᱝ ᱡᱟᱦᱟᱸ ᱥᱴᱚᱞ ᱵᱚ ᱧᱮᱞᱮᱫᱼᱟ, ᱱᱚᱣᱟ ᱫᱚ ᱱᱟᱦᱟᱜ ᱢᱨᱩᱛᱤᱠᱟ ᱥᱚᱝᱨᱚᱠᱷᱚᱬ ᱳ ᱡᱚᱞᱚ ᱵᱤᱵᱷᱟᱡᱤᱠᱟ ᱩᱱᱱᱚᱭᱚᱱ ᱱᱤᱨᱫᱮᱥᱟᱞᱚᱭ ᱠᱷᱮᱛᱚ ᱯᱩᱠᱷᱩᱨᱤ ᱢᱮᱱᱛᱮ ᱢᱤᱫᱴᱤᱡ ᱥᱠᱤᱢ ᱢᱮᱱᱟᱜᱼᱟ᱾ ᱚᱱᱟ ᱥᱠᱤᱢ ᱵᱤᱥᱚᱭ ᱛᱮ ᱱᱚᱣᱟ ᱫᱚ ᱱᱟᱦᱟᱜ ᱠᱚ ᱫᱮᱠᱷᱟᱣ ᱟᱠᱟᱜᱼᱟ᱾ ᱛᱚ ᱱᱚᱣᱟ ᱥᱴᱚᱞ ᱡᱟᱦᱟᱸ ᱵᱚᱱ ᱧᱮᱞᱮᱫᱼᱟ, ᱱᱚᱣᱟ ᱫᱚ ᱱᱟᱦᱟᱜ ᱡᱷᱟᱨᱥᱩᱜᱩᱰᱟ ᱨᱮᱱᱟᱜ ᱠᱟᱱᱟ᱾ ᱱᱚᱜᱼᱚᱭ ᱱᱩᱱᱟᱹᱜ ᱱᱟᱯᱟᱭ ᱥᱴᱚᱞ ᱠᱚ ᱟᱹᱜᱩ ᱟᱠᱟᱜᱼᱟ ᱟᱨ ᱱᱩᱱᱟᱹᱜ ᱱᱟᱯᱟᱭ ᱠᱚ ᱥᱟᱡᱟᱣ ᱟᱠᱟᱜᱼᱟ᱾ ᱱᱚᱣᱟ ᱥᱴᱚᱞ ᱫᱚ ᱱᱟᱦᱟᱜ ᱟᱵᱚ ᱠᱨᱩᱥᱤ ᱳ ᱠᱨᱩᱥᱚᱠᱚ ᱥᱚᱥᱚᱠᱛᱤᱠᱚᱨᱚᱬ ᱵᱤᱵᱷᱟᱜᱽ ᱡᱟᱦᱟᱸ ᱢᱮᱱᱟᱜᱼᱟ ᱵᱷᱩᱵᱽᱱᱮᱥᱚᱨ ᱨᱮ, ᱚᱱᱟ ᱨᱮᱱᱟᱜ ᱥᱴᱚᱞ ᱠᱟᱱᱟ᱾ ᱟᱨ ᱪᱮᱫ ᱞᱮᱠᱟᱨᱮ ᱵᱟᱦᱟ ᱪᱟᱥ ᱛᱮ, ᱚᱱᱟ ᱥᱟᱞᱟᱜ ᱛᱮ ᱟᱨ ᱪᱮᱫ ᱪᱮᱫ ᱠᱚᱵᱚ ᱪᱟᱥ ᱞᱮᱠᱷᱟᱱ ᱢᱟᱱᱮ ᱪᱟᱹᱥᱤ ᱞᱟᱵᱷᱚᱵᱟᱱᱚᱜᱼᱟ ᱠᱚ, ᱚᱱᱟ ᱤᱫᱤ ᱠᱟᱛᱮ ᱱᱚᱣᱟ ᱥᱴᱚᱞ ᱫᱚ ᱱᱟᱦᱟᱜ ᱠᱚ ᱫᱮᱠᱷᱟᱣ ᱟᱠᱟᱜᱼᱟ᱾ ᱛᱚ ᱱᱚᱣᱟ ᱢᱮᱞᱟ ᱨᱮᱵᱚ ᱧᱮᱞ ᱫᱟᱲᱮᱭᱟᱜ ᱠᱟᱱ ᱜᱮᱭᱟ, ᱢᱟᱱᱮ ᱱᱩᱱᱟᱹᱜ ᱥᱟᱸᱜᱮ ᱥᱴᱚᱞ ᱠᱚ ᱟᱹᱜᱩ ᱟᱠᱟᱜᱼᱟ᱾ ᱟᱨ ᱱᱚᱜᱼᱚᱭ ᱯᱮ-ᱯᱮᱭᱟ ᱢᱟᱱᱮ ᱦᱚᱞ ᱵᱮᱱᱟᱣ ᱞᱮᱱ ᱛᱟᱦᱮᱸᱫ, ᱱᱚᱝᱠᱟ ᱜᱮ ᱯᱮ-ᱯᱮᱭᱟ ᱯᱩᱯᱩᱱᱤᱭᱟᱹ ᱦᱚᱞ ᱵᱮᱱᱟᱣ ᱞᱮᱱ ᱛᱟᱦᱮᱸᱫ, ᱚᱸᱰᱮ ᱯᱩᱨᱟᱹ ᱯᱮᱨᱮᱡ ᱩᱛᱟᱹᱨ ᱞᱮᱱ ᱛᱟᱦᱮᱸᱫ ᱠᱚ᱾ ᱟᱨ ᱥᱴᱚᱞ ᱜᱮ ᱠᱷᱟᱹᱞᱤ ᱯᱮᱨᱮᱡ ᱞᱮᱱᱟ᱾ ᱚᱱᱟ ᱥᱟᱞᱟᱜ ᱛᱮ ᱟᱵᱚ ᱡᱚᱛᱚ ᱪᱟᱹᱥᱤ ᱠᱚ ᱦᱮᱡ ᱞᱮᱱ ᱛᱟᱦᱮᱸᱫ ᱡᱚᱛᱚ ᱰᱤᱥᱴᱨᱤᱠᱴ ᱠᱷᱚᱱ᱾ ᱟᱞᱮ ᱱᱚᱰᱮ ᱦᱚᱨᱤᱪᱚᱱᱫᱚᱱᱯᱩᱨ ᱠᱷᱚᱱ ᱫᱚ 40 ᱡᱚᱱ ᱪᱟᱹᱥᱤ ᱞᱮ ᱥᱮᱱ ᱞᱮᱱ ᱛᱟᱦᱮᱸᱫ᱾ ᱱᱚᱣᱟ ᱫᱚ ᱱᱟᱦᱟᱜ ᱢᱤᱞᱮᱴ ᱨᱮᱱᱟᱜ ᱠᱳᱞᱰ ᱰᱨᱤᱝᱠᱥ ᱠᱟᱱᱟ᱾ ᱱᱚᱣᱟ ᱫᱚ ᱱᱮᱪᱟᱨᱟᱞ ᱯᱨᱚᱥᱮᱥ ᱛᱮ ᱵᱮᱱᱟᱣ ᱟᱠᱟᱱᱟ᱾ ᱛᱚ ᱱᱚᱣᱟ ᱴᱮᱥᱴ ᱞᱟᱹᱜᱤᱫ ᱦᱚᱲ ᱠᱚ ᱮᱢᱟ ᱠᱚ ᱠᱟᱱᱟ᱾ ᱱᱚᱣᱟ ᱠᱨᱩᱥᱤ ᱢᱮᱞᱟ ᱨᱮ ᱠᱨᱩᱥᱤ ᱡᱚᱱᱛᱨᱚᱯᱟᱛᱤ ᱦᱚᱸ ᱦᱮᱡ ᱞᱮᱱ ᱜᱮ ᱛᱟᱦᱮᱸᱫ᱾ ᱱᱚᱣᱟ ᱵᱚᱱ ᱧᱮᱞᱮᱫᱼᱟ, ᱱᱚᱣᱟ ᱫᱚ ᱱᱟᱦᱟᱜ ᱯᱟᱣᱟᱨ ᱣᱤᱰᱟᱨ ᱠᱟᱱᱟ᱾ ᱟᱨ ᱴᱨᱟᱠᱴᱚᱨ, ᱛᱷᱮᱥᱚᱨ ᱠᱚᱦᱚᱸ ᱦᱮᱡ ᱞᱮᱱ ᱛᱟᱦᱮᱸᱫ᱾ ᱛᱚ 2025 ᱠᱨᱩᱥᱤ ᱢᱮᱞᱟ ᱨᱮ ᱡᱟᱦᱟᱸ ᱛᱤᱱᱟᱹᱜ ᱥᱴᱚᱞ ᱦᱮᱡ ᱞᱮᱱ ᱛᱟᱦᱮᱸᱫ, ᱚᱱᱟ ᱵᱷᱤᱛᱨᱤ ᱠᱷᱚᱱ ᱠᱮᱱᱫᱩᱡᱷᱚᱨ ᱡᱮᱞᱟ ᱟᱛᱢᱟ ᱨᱮᱱᱟᱜ ᱥᱴᱚᱞ ᱯᱨᱚᱛᱷᱚᱢ ᱯᱨᱟᱭᱤᱡᱽ ᱮ ᱧᱟᱢ ᱞᱮᱜᱼᱟ᱾ ᱛᱚ ᱱᱚᱜᱼᱚᱭ ᱱᱚᱝᱠᱟ ᱛᱟᱵᱚᱱ ᱵᱷᱤᱰᱤᱭᱳ ᱯᱮ ᱧᱮᱞ ᱠᱮᱜᱼᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚᱱ ᱞᱟᱹᱭ ᱯᱮ᱾ ᱚᱱᱟ ᱥᱟᱞᱟᱜ ᱛᱮ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱱᱟᱣᱟ ᱜᱮ ᱛᱟᱵᱚᱱ ᱱᱚᱣᱟ ᱪᱮᱱᱮᱞ ᱛᱮ ᱡᱟᱦᱟᱸᱭ ᱜᱮ ᱱᱟᱦᱟᱜ ᱱᱟᱣᱟ ᱜᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱥᱮᱴᱮᱨᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚ ᱧᱟᱢᱟ᱾ ᱟᱨ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾